ᱜᱩᱰ ᱢᱚᱨᱱᱤᱝ ᱡᱚᱛᱚ ᱠᱚ᱾ ᱛᱮᱦᱮᱧ ᱫᱚ ᱠᱟᱱᱟ ᱥᱚᱱᱤᱵᱟᱨ, ᱟᱫᱚ ᱵᱟᱡᱟᱨ ᱥᱮᱫ ᱞᱮ ᱪᱟᱞᱟᱜ ᱠᱟᱱᱟ᱾ ᱱᱩᱠᱤᱱ ᱦᱚᱸᱠᱤᱱ ᱥᱟᱯᱲᱟᱣ ᱦᱩᱭ ᱟᱠᱟᱱᱟ, ᱱᱩᱠᱤᱱ᱾ ᱟᱹᱞᱤᱧ ᱫᱚᱞᱤᱧ ᱥᱟᱯᱲᱟᱣ ᱮᱱᱟ᱾ ᱟᱨ ᱱᱚᱜᱼᱚ ᱱᱩᱭ ᱵᱤᱴᱤ ᱜᱤᱫᱽᱨᱟᱹ ᱦᱚᱸᱞᱮ ᱵᱟᱹᱜᱤᱭᱟᱭ ᱠᱟᱱᱟ᱾ ᱱᱩᱭ ᱫᱚ ᱛᱟᱭ ᱛᱮᱦᱮᱧ ᱥᱠᱩᱞ ᱪᱷᱩᱴᱤ ᱜᱮᱭᱟ, ᱟᱨ ᱢᱟᱨᱟᱝᱤᱡ ᱦᱚᱸ ᱥᱠᱩᱞᱮ ᱪᱟᱞᱟᱣ ᱟᱠᱟᱱᱟ᱾ ᱟᱨ ᱱᱩᱜᱼᱩᱭ ᱟᱡ ᱫᱤᱫᱤ ᱢᱤᱫᱴᱤᱡ ᱢᱮᱱᱟᱭᱟ, ᱩᱱᱤ, ᱩᱱᱠᱤᱱ ᱠᱤᱱ ᱛᱟᱦᱮᱸ ᱦᱟᱛᱟᱲᱚᱜ ᱠᱟᱱᱟ᱾ ᱦᱚᱨᱦᱚ ᱚᱲᱟᱜ ᱟᱫᱚ ᱦᱚᱨᱦᱚ᱾ ᱚᱠᱟ ᱵᱟᱡᱟᱨ ᱞᱮ ᱵᱚᱞᱚᱱ ᱠᱟᱱᱟ? ᱴᱟᱴᱟ ᱵᱟᱡᱟᱨ ᱢᱟ ᱢᱟᱨᱟᱝ ᱜᱮᱭᱟ, ᱟᱫᱚ ᱡᱟᱭᱜᱟ ᱫᱚ ᱱᱟᱦᱟᱜ ᱱᱤᱛᱚᱜ ᱨᱮ ᱵᱟᱞᱮ ᱞᱟᱹᱭ ᱫᱟᱲᱮᱭᱟᱜ ᱠᱟᱱᱟ᱾ ᱚᱸᱰᱮ ᱥᱮᱴᱮᱨ ᱠᱟᱛᱮ ᱜᱮᱞᱮ ᱞᱟᱹᱭ ᱟᱯᱮᱭᱟ ᱚᱠᱟ ᱡᱟᱭᱜᱟ ᱠᱟᱱᱟ ᱢᱮᱱᱛᱮ᱾ ᱦᱮᱸ, ᱱᱤᱛᱚᱜ ᱫᱚ ᱱᱟᱦᱟᱜ ᱢᱚᱱᱮ ᱦᱟᱱᱛᱮ ᱱᱟᱛᱮ ᱫᱟᱹᱲᱮᱜᱼᱟᱭ ᱚᱠᱟ ᱡᱟᱭᱜᱟ ᱞᱮ ᱥᱮᱱᱚᱜᱼᱟ ᱢᱮᱱᱛᱮ᱾ ᱴᱷᱤᱠ ᱜᱮᱭᱟ, ᱛᱟᱦᱮᱱ ᱯᱮ ᱵᱷᱤᱰᱤᱭᱳ ᱨᱮᱜᱮ᱾ ᱟᱨ ᱧᱟᱯᱟᱢ ᱟᱵᱚ ᱫᱚᱦᱲᱟ ᱟᱨᱦᱚᱸ᱾ ᱪᱚᱞᱚ᱾ ᱵᱟᱭ ᱵᱟᱭ᱾ ᱵᱟᱭ ᱵᱟᱭ᱾ ᱱᱤᱛᱚᱜ ᱫᱚᱞᱮ ᱥᱮᱴᱮᱨ ᱮᱱᱟ ᱫᱚᱠᱟᱱ, ᱢᱳᱦᱤᱛ ᱴᱮᱠᱥᱴᱟᱭᱤᱞ ᱪᱮᱛᱟᱱ ᱨᱮ ᱢᱮᱱᱟᱜ ᱞᱮᱭᱟ᱾ ᱱᱚᱰᱮ ᱫᱚ ᱯᱮᱱᱴ ᱞᱩᱜᱽᱲᱤ ᱦᱚᱸ ᱧᱟᱢᱚᱜᱼᱟ᱾ ᱯᱮᱱᱴ ᱞᱩᱜᱽᱲᱤ, ᱟᱨ ᱥᱟᱹᱲᱤ, ᱫᱷᱩᱛᱤ, ᱡᱟᱦᱟᱸ ᱜᱮ, ᱟᱹᱰᱤ ᱠᱤᱪᱷᱩ᱾ ᱱᱚᱛᱮ ᱫᱮᱠᱷᱟᱱ ᱞᱟᱛᱟᱨ ᱥᱮᱫ ᱫᱮᱠᱷᱟᱱ᱾ ᱚᱱᱠᱟ ᱯᱩᱨᱟᱹ ᱱᱚᱰᱮ ᱫᱚ ᱱᱤᱡᱮ ᱛᱮᱜᱮ ᱵᱟᱪᱷᱟᱣ ᱢᱮ, ᱚᱱᱠᱟᱱ ᱡᱤᱱᱤᱥ ᱠᱟᱱᱟ᱾ ᱯᱮᱱᱴ ᱦᱚᱸ ᱚᱱᱠᱟᱱᱟᱜ ᱫᱚᱨᱠᱟᱨ᱾ ᱦᱳᱭ ᱛᱚ, ᱯᱮᱭᱟ ᱜᱮ ᱛᱚ᱾ ᱱᱚᱜᱼᱚᱭ ᱞᱟᱛᱟᱨ ᱨᱮ ᱢᱤᱫᱴᱤᱡ ᱢᱮᱱᱟᱜ ᱫᱚ, ᱱᱩᱭ, ᱩᱱᱤ ᱧᱮᱞᱮ ᱢᱮᱥᱮ᱾ ᱦᱮᱸ? ᱴᱷᱤᱠ ᱜᱮᱭᱟ, ᱴᱷᱤᱠ ᱢᱟ, ᱟᱫᱚ 410 तक आएगा, देखिए। हाँ, 410। 410। ᱟᱨ ᱪᱮᱫ? ᱟᱹᱵᱤᱱ ᱦᱚᱸᱞᱮ ᱜᱤᱰᱤ ᱧᱚᱜ ᱵᱤᱱᱟ᱾ ᱟᱨ ᱫᱚᱠᱟᱱ ᱨᱮ ᱚᱱᱟ ᱜᱮ, ᱫᱚᱠᱟᱱ ᱨᱮᱫᱚ ᱠᱟᱹᱡ ᱫᱚᱠᱚ ᱜᱤᱰᱤ᱾ ᱚᱠᱚᱭ? ᱵᱤᱴᱤ ᱠᱷᱚᱱ ᱠᱟᱹᱡ ᱫᱷᱟᱨᱟ ᱢᱟᱱᱮ ᱢᱟᱨᱟᱝ ᱜᱮᱭᱟᱭ ᱥᱮ? ᱦᱳᱭ, 10-11 ᱥᱟᱞ ᱦᱚᱸ ᱦᱩᱭᱩᱜ ᱠᱟᱱᱟ᱾ ᱦᱮᱸ, ᱱᱤᱛᱚᱜ ᱫᱚ ᱚᱲᱟᱜ ᱞᱮ ᱦᱮᱡ ᱮᱱᱟ, ᱥᱟᱢᱟᱱ ᱠᱚᱞᱮ ᱦᱟᱛᱟᱣ ᱠᱮᱜᱼᱟ᱾ ᱟᱨ ᱩᱱᱤ ᱜᱤᱫᱽᱨᱟᱹ ᱫᱚ ᱱᱚᱜᱼᱚ ᱱᱚᱝᱠᱟ ᱥᱤᱫᱷᱟᱹ ᱦᱮᱡ ᱛᱚᱨᱟ ᱪᱷᱩᱴᱟᱹᱣ ᱟᱠᱟᱱᱟᱭ ᱠᱟᱹᱢᱤ ᱨᱮᱜᱮ᱾ ᱡᱟᱹᱯᱤᱫ ᱠᱮᱜᱼᱟᱭ᱾ ᱡᱟᱹᱯᱤᱫ ᱡᱟᱹᱯᱤᱫ ᱛᱮ ᱦᱤᱡᱩᱜ ᱠᱟᱱᱟ, ᱡᱟᱹᱯᱤᱫ ᱡᱟᱹᱯᱤᱫ ᱛᱮ᱾ ᱟᱨ ᱥᱟᱢᱟᱱ ᱠᱚᱫᱚᱞᱮ ᱦᱟᱛᱟᱣ ᱠᱮᱜᱼᱟ᱾ ᱚᱸᱰᱮ ᱫᱚ ᱩᱱᱟᱹᱜ ᱵᱷᱤᱰᱤᱭᱳ ᱦᱚᱸ ᱵᱟᱭ ᱜᱟᱱᱚᱜ ᱠᱟᱱᱟ᱾ ᱥᱟᱢᱟᱱᱮᱢ ᱦᱟᱛᱟᱣᱟ ᱥᱮ ᱱᱚᱣᱟ ᱠᱚᱜᱮᱢ? ᱵᱷᱤᱲ ᱨᱮᱫᱚ᱾ ᱵᱷᱤᱲ ᱨᱮᱫᱚ ᱱᱟᱦᱟᱜ ᱵᱟᱝ ᱜᱟᱱᱚᱜ ᱠᱟᱱᱟ᱾ ᱟᱫᱚ ᱡᱟᱠ, ᱱᱤᱛᱚᱜ ᱚᱲᱟᱜ ᱦᱮᱡ ᱠᱟᱛᱮ ᱜᱮ ᱱᱟᱦᱟᱜ ᱚᱱᱟ ᱥᱟᱢᱟᱱ ᱠᱚᱫᱚᱞᱮ ᱫᱮᱠᱷᱟᱣ ᱟᱯᱮᱭᱟ᱾ ᱴᱷᱤᱠ ᱜᱮᱭᱟ ᱛᱟᱵᱚ, ᱦᱟᱯᱮ ᱮᱱᱠᱷᱟᱱ ᱱᱤᱛᱚᱜ ᱫᱚ ᱥᱟᱢᱟᱱ ᱞᱮ ᱫᱮᱠᱷᱟᱣ ᱟᱯᱮᱭᱟ᱾ ᱪᱟᱞᱟᱜ ᱡᱚᱦᱚᱜ ᱢᱟ ᱵᱟᱞᱮ ᱞᱟᱹᱭ ᱫᱟᱲᱮᱭᱟᱫᱟ ᱚᱠᱟ ᱵᱟᱡᱟᱨ ᱞᱮ ᱪᱟᱞᱟᱜ ᱠᱟᱱᱟ᱾ ᱟᱫᱚ ᱚᱱᱟ ᱥᱟᱢᱟᱱ ᱡᱟᱦᱟᱸ ᱟᱹᱜᱩ ᱟᱠᱟᱱᱟ, ᱚᱱᱟ ᱫᱚ ᱠᱚᱨᱚᱱᱰᱤ ᱠᱷᱚᱱ ᱟᱨ ᱡᱩᱜᱽ ᱥᱟᱞᱟᱭ ᱢᱟᱨᱠᱮᱴ, ᱚᱸᱰᱮ ᱵᱟᱨ ᱴᱷᱮᱱ ᱠᱷᱚᱱ ᱥᱟᱢᱟᱱ ᱫᱚ ᱦᱟᱛᱟᱣ ᱠᱟᱛᱮ ᱨᱩᱣᱟᱹᱲ ᱦᱩᱭᱮᱱᱟ᱾ ᱴᱷᱤᱠ ᱜᱮᱭᱟ, ᱢᱟ ᱱᱤᱛᱚᱜ ᱫᱮᱠᱷᱟᱣ ᱟᱯᱮ ᱠᱟᱱᱟ, ᱚᱱᱟ ᱜᱮ ᱛᱟᱵᱚ ᱧᱮᱞ ᱯᱮ᱾ ᱞᱩᱜᱽᱲᱤ, ᱱᱚᱣᱟ ᱫᱚ ᱱᱟᱦᱟᱜ ᱵᱩᱰᱷᱤ ᱟᱭᱳ ᱵᱟᱠᱷᱨᱟ᱾ ᱱᱚᱣᱟ ᱫᱚ ᱟᱹᱰᱤ ᱜᱟᱱ ᱞᱮ ᱦᱟᱛᱟᱣ ᱠᱮᱜᱼᱟ, ᱪᱮᱫᱟᱜ ᱱᱚᱣᱟ ᱨᱮ, ᱱᱚᱣᱟ ᱞᱟᱹᱠᱛᱤ ᱨᱮᱞᱮ ᱞᱟᱜᱟᱣ ᱞᱟᱹᱜᱤᱫ ᱵᱷᱟᱸᱰᱟᱱ ᱚᱲᱟᱜ ᱞᱮ ᱪᱟᱞᱟᱜᱼᱟ ᱱᱟᱦᱟᱜ, ᱮᱱᱠᱷᱟᱱ ᱫᱚ ᱚᱸᱰᱮ ᱵᱟᱠᱷᱨᱟ ᱞᱩᱜᱽᱲᱤ᱾ ᱱᱚᱜᱼᱚᱭ ᱱᱚᱜᱼᱚ ᱱᱚᱝᱠᱟ ᱠᱮᱴᱞᱚᱜ ᱠᱚ ᱧᱮᱞ ᱧᱚᱜ ᱯᱮ ᱢᱟ, ᱡᱚᱛᱚ ᱯᱩᱨᱟᱹ ᱨᱟᱲᱟ ᱠᱟᱛᱮ ᱫᱚ ᱵᱟᱹᱧ ᱫᱮᱠᱷᱟᱣ ᱟᱯᱮᱭᱟ, ᱵᱟᱠᱷᱟᱱ ᱢᱟ ᱥᱟᱢᱴᱟᱣ ᱢᱩᱥᱠᱤᱞᱟ᱾ ᱱᱮᱜᱼᱮ ᱱᱤᱝᱠᱟᱹᱱ ᱜᱮ ᱱᱤᱭᱟᱹ ᱠᱚ ᱪᱟᱨᱴᱩ ᱥᱟᱹᱲᱤ᱾ ᱟᱨ ᱦᱟᱯᱮ, ᱟᱨ ᱱᱚᱣᱟ ᱨᱮ ᱢᱮᱱᱟᱜᱼᱟ ᱫᱷᱩᱛᱤ, ᱱᱚᱣᱟ ᱯᱩᱱᱭᱟᱹ ᱫᱷᱩᱛᱤ, ᱱᱚᱣᱟ ᱠᱚ ᱜᱮᱫ ᱦᱩᱭᱩᱜᱼᱟ᱾ ᱜᱮᱫ ᱠᱟᱛᱮ ᱵᱟᱠᱚ ᱮᱢᱟᱜ ᱞᱮᱭᱟ, ᱢᱮᱛᱟᱞᱮ ᱠᱟᱱᱟ ᱠᱚ ᱜᱮᱫ ᱠᱟᱛᱮ ᱫᱚ ᱵᱟᱞᱮ ᱮᱢᱟ ᱯᱮᱭᱟ᱾ ᱟᱨ ᱱᱚᱣᱟ ᱨᱮ ᱥᱟᱭᱟ, ᱱᱚᱜᱼᱚᱭ ᱛᱤᱱᱴᱩ ᱥᱟᱭᱟ, ᱚᱱᱟ ᱨᱚᱝᱜᱤᱱ ᱥᱟᱹᱲᱤ ᱵᱟᱠᱷᱨᱟ ᱱᱚᱣᱟ ᱫᱚ᱾ ᱟᱪᱪᱷᱟ, ᱟᱨᱚ ᱢᱮᱱᱟᱜᱼᱟ, ᱟᱨᱚ ᱱᱤᱛᱚᱜ ᱫᱚ ᱪᱷᱳᱴᱟ ᱪᱷᱳᱴᱟ ᱵᱟᱪᱪᱟ ᱠᱚ ᱞᱟᱹᱜᱤᱫ ᱦᱚᱸ ᱢᱮᱱᱟᱜᱼᱟ, ᱟᱨ ᱥᱮᱬᱟ ᱦᱚᱲ ᱞᱟᱹᱜᱤᱫ ᱦᱚᱸ ᱢᱮᱱᱟᱜ ᱜᱮᱭᱟ᱾ ᱚᱠᱟ ᱞᱮᱠᱟ ᱠᱚ ᱡᱷᱤᱡᱟ ᱱᱚᱣᱟ ᱫᱚ? ᱚᱠᱟ ᱥᱮᱱ ᱠᱷᱚᱱ ᱠᱚ ᱡᱷᱤᱡᱟ? ᱱᱚᱛᱮ᱾ ᱱᱚᱜᱼᱚᱭ ᱱᱤᱝᱠᱟᱹᱱᱟᱜ ᱜᱟᱧᱡᱤ ᱠᱟᱱᱟ᱾ ᱜᱟᱧᱡᱤ ᱥᱮ ᱴᱤ ᱥᱟᱨᱴ ᱦᱚᱸ ᱢᱮᱱ ᱫᱟᱲᱮᱭᱟᱜᱼᱟ᱾ ᱱᱚᱝᱠᱟᱱᱟᱜ ᱜᱮ ᱯᱮᱭᱟ, ᱡᱚᱛᱚ ᱫᱚ ᱵᱟᱹᱧ ᱨᱟᱲᱟᱭᱟ᱾ ᱛᱤᱱᱴᱩ ᱥᱮᱴ ᱢᱮᱱᱟᱜᱼᱟ ᱱᱚᱣᱟ ᱨᱮ᱾ ᱟᱨ ᱱᱚᱣᱟ ᱫᱚ ᱞᱮᱜᱤᱱᱥ ᱠᱟᱱᱟ, ᱱᱚᱣᱟ ᱵᱟᱹᱧ ᱨᱟᱲᱟᱭᱟ, ᱦᱮᱸ ᱥᱮ᱾ ᱟᱨ ᱢᱤᱫᱴᱟᱝ, ᱟᱨ ᱱᱚᱜᱼᱚᱭ ᱢᱤᱫᱴᱟᱝ ᱦᱚᱯᱚᱱ ᱦᱚᱯᱚᱱ ᱵᱟᱹᱵᱩ ᱞᱟᱹᱜᱤᱫ᱾ ᱱᱚᱣᱟ ᱫᱚ ᱠᱟᱹᱴᱤᱡ ᱨᱟᱲᱟ ᱠᱟᱛᱮ ᱫᱮᱠᱷᱟᱣ ᱜᱟᱱᱚᱜ ᱜᱮᱭᱟ᱾ ᱱᱮᱜᱼᱮ ᱱᱤᱝᱠᱟᱹ ᱪᱮᱛᱟᱱ ᱨᱮᱱᱟᱝ ᱫᱚᱛᱚ ᱛᱮᱫ ᱟᱨ ᱱᱚᱣᱟ ᱞᱟᱛᱟᱨ ᱯᱮᱱᱴ ᱢᱮᱱᱟᱜᱼᱟ᱾ ᱱᱤᱭᱟᱹ ᱞᱟᱜᱮ ᱞᱟᱜᱮᱧ ᱫᱮᱠᱷᱟᱣ ᱵᱟᱲᱟ ᱜᱚᱫᱮᱜᱼᱟ, ᱟᱹᱰᱤ ᱰᱷᱮᱨᱟ᱾ ᱟᱨ ᱱᱚᱜᱼᱚᱭ ᱛᱚᱨᱟ ᱠᱩᱨᱛᱤ, ᱱᱚᱣᱟ ᱞᱮᱜᱤᱱᱥ ᱨᱮᱱᱟᱝ ᱫᱚ ᱱᱚᱜᱼᱚ ᱱᱚᱣᱟ᱾ ᱱᱚᱣᱟ ᱫᱚᱧ ᱫᱮᱠᱷᱟᱣ ᱧᱚᱜ ᱜᱮᱭᱟ ᱠᱟᱹᱴᱤᱡ ᱫᱷᱟᱨᱟ᱾ ᱱᱚᱜᱼᱚᱭ ᱪᱮᱦᱨᱟ ᱜᱮᱭᱟ ᱥᱮ? ᱯᱩᱨᱟᱹ ᱪᱮᱦᱨᱟ᱾ ᱵᱷᱟᱲᱟ ᱨᱮᱫᱚ ᱱᱤᱝᱠᱟᱹᱱᱟᱜ ᱜᱮ᱾ ᱱᱚᱣᱟ ᱨᱮᱱᱟᱜ ᱞᱮᱜᱤᱱᱥ ᱱᱚᱜᱼᱚᱭ ᱛᱚᱨᱟ ᱦᱳᱣᱟᱭᱤᱴ ᱣᱟᱞᱟ᱾ ᱟᱨ ᱱᱚᱣᱟ ᱫᱚ ᱠᱟᱱᱟ ᱳᱣᱟᱱ ᱯᱤᱥ᱾ ᱨᱟᱲᱟ ᱨᱟᱲᱟ ᱛᱤᱧ ᱫᱮᱠᱷᱟᱣ ᱟᱯᱮ ᱠᱟᱱᱟ ᱥᱮ᱾ ᱱᱚᱣᱟ ᱫᱚ ᱳᱣᱟᱱ ᱯᱤᱥ ᱱᱚᱜᱼᱚᱭ ᱛᱚᱨᱟ᱾ ᱟᱨ ᱮᱢᱟ ᱠᱚᱣᱟᱹᱧ ᱱᱟᱦᱟᱜ, ᱩᱱ ᱡᱚᱦᱚᱜ ᱱᱟᱦᱟᱜ ᱯᱟᱞᱮᱫ ᱤᱧ ᱵᱷᱤᱰᱤᱭᱳᱭ ᱜᱮᱭᱟ ᱱᱟᱦᱟᱜ, ᱮᱱᱠᱷᱟᱱ ᱧᱮᱞ ᱯᱮ ᱚᱠᱚᱭ ᱚᱠᱚᱭ ᱠᱚᱧ ᱮᱢᱟᱫ ᱠᱚᱣᱟ ᱱᱟᱦᱟᱜ᱾ ᱟᱫᱚ ᱦᱚᱯᱚᱱ ᱴᱤ ᱛᱟᱞᱮ ᱢᱤᱫᱴᱟᱝ ᱢᱮᱱᱟᱭᱟ, ᱟᱫᱚ ᱩᱱᱤ ᱵᱟᱠᱷᱨᱟ ᱜᱮ᱾ ᱟᱨ ᱢᱤᱫᱴᱟᱝ ᱢᱮᱱᱟᱜᱼᱟ, ᱟᱨ ᱪᱟᱵᱟᱭᱮᱱᱟ᱾ ᱱᱚᱣᱟ ᱢᱤᱫᱴᱟᱝ ᱯᱷᱨᱚᱠ᱾ ᱡᱚᱛᱚᱧ ᱨᱟᱲᱟ ᱪᱟᱵᱟ ᱠᱮᱜᱼᱟ᱾ ᱱᱚᱜᱼᱚᱭ ᱢᱤᱫᱴᱟᱝ ᱯᱷᱨᱚᱠ, ᱱᱚᱣᱟ ᱦᱚᱸ ᱪᱮᱦᱨᱟ ᱜᱮᱭᱟ᱾ ᱱᱚᱜᱼᱚ ᱱᱚᱝᱠᱟ ᱱᱮᱛᱟᱨᱟᱜ ᱯᱷᱟᱹᱠᱲᱟᱹᱜ ᱞᱮᱠᱟᱱ ᱰᱤᱡᱟᱭᱤᱱ ᱤᱭᱟᱹ ᱠᱟᱱᱟ ᱛᱤ ᱨᱮᱫᱚ᱾ ᱡᱚᱛᱚ ᱜᱮ᱾ ᱟᱨ ᱱᱤᱭᱟᱹ ᱥᱟᱞᱟᱜ ᱮᱠᱴᱩ ᱪᱷᱳᱴᱟ ᱯᱮᱱᱴ᱾ ᱵᱟᱥ ᱱᱤᱱᱟᱹᱜ ᱜᱮᱭᱟ, ᱪᱟᱵᱟᱭᱮᱱᱟ᱾ ᱧᱮᱞ ᱠᱮᱜᱼᱟ ᱯᱮ ᱛᱟᱵᱚᱱ ᱟᱹᱰᱤ ᱰᱷᱮᱨ᱾ ᱱᱚᱰᱮ ᱢᱮᱱᱟᱜᱼᱟ 10-11 ᱡᱚᱱ ᱵᱟᱠᱷᱨᱟ ᱞᱩᱜᱽᱲᱤ ᱥᱮ? 11᱾ 11 ᱡᱚᱱ ᱵᱟᱠᱷᱨᱟ ᱞᱩᱜᱽᱲᱤ ᱢᱮᱱᱟᱜᱼᱟ᱾ ᱟᱨ ᱠᱤᱪᱷᱩ ᱜᱟᱱ ᱫᱚ ᱚᱲᱟᱜ ᱨᱮ ᱢᱮᱱᱟᱜᱼᱟ ᱱᱟᱦᱟᱜ, ᱚᱱᱟ ᱠᱚ ᱤᱫᱤ ᱦᱩᱭᱩᱜᱼᱟ᱾ ᱟᱹᱰᱤ ᱥᱟᱸᱜᱮ ᱜᱮ ᱛᱟᱞᱮᱭᱟ ᱠᱚ ᱚᱲᱟᱜ ᱦᱚᱲ᱾ ᱴᱷᱤᱠ ᱜᱮᱭᱟ, ᱱᱚᱜᱼᱚ ᱱᱚᱝᱠᱟ ᱫᱮᱠᱷᱟᱣᱟᱫ ᱯᱮᱭᱟ ᱟᱞᱮ ᱫᱚᱠᱟᱱ᱾ ᱟᱫᱚ ᱡᱟᱠ, ᱜᱟᱱ ᱟᱠᱟᱫᱼᱟᱭ ᱥᱮ ᱵᱟᱭ ᱜᱟᱱ ᱟᱠᱟᱫᱼᱟ ᱱᱟᱦᱟᱜ ᱫᱮᱠᱷᱟᱣ ᱠᱚ, ᱚᱱᱟ ᱫᱚ ᱟᱯᱮ ᱜᱮ ᱠᱚᱢᱮᱱᱴᱥ ᱠᱟᱛᱮ ᱞᱟᱹᱭᱟᱭ ᱯᱮ᱾ ᱦᱳᱭ᱾ ᱟᱫᱚ ᱛᱮᱦᱮᱧᱟᱜ ᱫᱚ ᱵᱞᱚᱜ ᱫᱚ ᱱᱚᱰᱮ ᱜᱮᱵᱚ ᱢᱩᱪᱟᱹᱫᱟ᱾ ᱟᱨ ᱟᱨ ᱱᱟᱦᱟᱜ ᱱᱤᱛᱚᱜ ᱢᱟᱨᱟᱝ ᱵᱤᱴᱤ ᱥᱠᱩᱞ ᱠᱷᱚᱱ ᱪᱷᱩᱴᱤ ᱠᱟᱛᱮ ᱦᱤᱡᱩᱜᱼᱟ, ᱩᱱᱤ ᱟᱹᱜᱩ ᱟᱨᱦᱚᱸ ᱪᱟᱞᱟᱣ ᱦᱩᱭᱩᱜᱼᱟ᱾ ᱢᱟ ᱛᱚᱵᱮ ᱤᱱᱠᱟᱹ ᱜᱮ, ᱵᱟᱭ ᱵᱟᱭ᱾ ᱟᱨ ᱚᱠᱚᱭ ᱠᱚᱯᱮ ᱠᱩᱥᱤᱭᱟᱫᱟ ᱚᱠᱟ ᱥᱟᱹᱲᱤ ᱠᱚ, ᱰᱨᱮᱥ ᱠᱚ, ᱚᱱᱟ ᱫᱚ ᱞᱟᱹᱭ ᱧᱚᱜ ᱟᱞᱮ ᱯᱮᱜᱮ᱾ ᱦᱳᱭ, ᱢᱟ ᱵᱟᱠᱷᱟᱱ ᱱᱟᱜ ᱟᱹᱰᱤ ᱢᱮᱦᱱᱚᱛ ᱠᱟᱛᱮ ᱫᱮᱠᱷᱟᱣ ᱟᱠᱟᱫᱼᱟᱭ᱾ ᱦᱳᱭ᱾ ᱵᱟᱡᱟᱨ ᱨᱮᱢᱟ ᱟᱡ ᱜᱮ ᱵᱟᱪᱷᱟᱣ ᱞᱟᱜᱼᱟᱭ ᱵᱟᱡᱟᱨ ᱨᱮ᱾ ᱦᱳᱭ᱾ ᱴᱷᱤᱠ ᱜᱮᱭᱟ, ᱢᱟ ᱤᱱᱠᱟᱹ ᱜᱮ ᱛᱚᱵᱮ᱾ ᱴᱷᱤᱠ ᱜᱮᱭᱟ, ᱛᱮᱦᱮᱧᱟᱜ ᱫᱚ ᱱᱚᱰᱮ ᱜᱮᱵᱚ ᱢᱩᱪᱟᱹᱫ ᱩᱛᱟᱹᱨᱮᱜᱼᱟ᱾ ᱵᱟᱭ ᱵᱟᱭ᱾